ᱦᱟᱭ᱾ ᱦᱟᱭ᱾ ᱢᱤᱴᱷᱩ ᱫᱚ ᱵᱟᱭ, ᱦᱮᱸ, ᱴᱷᱤᱠ, ᱵᱷᱮᱨᱤ ᱜᱩᱰ᱾ ᱛᱚ ᱜᱟᱛᱮ ᱠᱚ, ᱱᱚᱰᱮ ᱥᱮᱛᱟᱜ ᱨᱮ ᱵᱮᱨᱮᱫ ᱠᱟᱛᱮ ᱱᱚᱜᱼᱚᱭ ᱱᱚᱣᱟ ᱠᱚᱧ ᱤᱥᱤᱱ ᱞᱟᱦᱟᱭᱮᱫᱟ᱾ ᱧᱮᱞ ᱫᱟᱲᱮᱭᱟᱜ ᱠᱟᱱᱟ ᱯᱮ, ᱦᱚᱯᱚᱱ ᱵᱚᱴᱤ ᱨᱤᱧ ᱞᱩ ᱟᱹᱜᱩ ᱟᱠᱟᱫᱼᱟ, ᱥᱮᱣᱟᱭᱤᱧ ᱤᱥᱤᱱ ᱠᱟᱫᱟ ᱟᱨ ᱵᱟᱹᱵᱩ ᱫᱚᱭ ᱡᱚᱴᱮᱫ ᱵᱟᱲᱟᱭᱮᱫᱟ, ᱜᱷᱟᱱᱴᱟ ᱵᱟᱲᱟᱭᱮᱫᱟ, ᱠᱷᱟᱹᱴ ᱜᱮ ᱨᱮᱸᱜᱮᱡ ᱠᱟᱫᱮᱭᱟ᱾ ᱟᱨ ᱱᱚᱜᱼᱚᱭ ᱱᱚᱣᱟ ᱨᱮᱫᱚ ᱤᱧ ᱟᱹᱜᱩ ᱟᱠᱟᱫᱟ ᱠᱷᱟᱹᱡᱟᱹᱲᱤ ᱩᱛᱩ, ᱪᱟᱱᱟᱪᱩᱨ ᱠᱚ ᱢᱮᱥᱟᱞ ᱠᱟᱫᱟᱹᱧ ᱟᱨ ᱵᱤᱴᱤ ᱦᱚᱸ ᱱᱚᱣᱟ ᱜᱮ ᱡᱚᱢ ᱥᱟᱱᱟᱭᱮᱫᱮ ᱠᱟᱱᱟ᱾ ᱟᱨ ᱦᱚᱯᱚᱱ ᱵᱩᱴᱤ ᱨᱮ ᱥᱮᱣᱟᱭ ᱤᱥᱤᱱ ᱠᱟᱛᱮ ᱟᱯᱟᱱ ᱟᱹᱯᱤᱱᱤᱧ ᱟᱹᱜᱩ ᱟᱠᱟᱫ ᱠᱤᱱᱟ᱾ ᱯᱩᱨᱟᱹ ᱞᱚᱞᱚ ᱜᱮᱭᱟ, ᱵᱟᱹᱵᱩ ᱫᱚ ᱠᱟᱡᱟᱠ ᱨᱮᱸᱜᱮᱡ ᱞᱟᱸᱜᱟᱣ ᱟᱠᱟᱫᱮᱭᱟ᱾ ᱟᱫᱚ ᱚᱱᱟᱛᱮ ᱟᱠᱵᱟᱠᱟᱜ ᱠᱟᱱᱟ᱾ ᱟᱫᱚ ᱤᱧ ᱢᱮᱛᱟᱭ ᱠᱟᱱᱟ, ᱦᱟᱯᱳᱭ ᱢᱤᱫ ᱜᱷᱟᱹᱲᱤ, ᱱᱤᱛᱚᱜ ᱜᱮ ᱤᱥᱤᱱ ᱠᱟᱛᱮᱧ ᱯᱷᱮᱰ ᱠᱟᱜᱼᱟ, ᱛᱚ ᱨᱟᱲᱮᱡ ᱧᱚᱜ ᱞᱮᱱ ᱜᱮ᱾ ᱟᱨ ᱱᱚᱸᱰᱮ ᱯᱟᱝᱠᱷᱟ ᱞᱟᱛᱟᱨ ᱨᱤᱧ ᱟᱹᱜᱩ ᱟᱠᱟᱫᱼᱟ, ᱯᱟᱝᱠᱷᱟᱧ ᱪᱟᱞᱟᱣ ᱟᱠᱟᱫ, ᱛᱚ ᱩᱥᱟᱹᱨᱟ ᱨᱟᱲᱮᱡ ᱜᱚᱫᱚᱜᱼᱟ᱾ ᱟᱨ ᱵᱟᱹᱵᱩ ᱫᱚ ᱯᱩᱨᱟᱹ ᱴᱩᱰᱩ ᱵᱟᱲᱟᱭᱮᱫᱟ, ᱠᱟᱡᱟᱠ ᱨᱮᱸᱜᱮᱡ ᱤᱫᱤ ᱠᱟᱱᱟ᱾ ᱟᱫᱚᱧ ᱢᱮᱛᱟᱭ ᱠᱟᱱᱟ, ᱦᱟᱯᱳᱭ ᱥᱮ ᱵᱮᱴᱟ, ᱢᱤᱫ ᱜᱷᱟᱹᱲᱤ ᱫᱩᱲᱩᱵ ᱦᱟᱛᱟᱲᱚᱜ ᱢᱮ, ᱦᱟᱱᱮ ᱯᱟᱝᱠᱷᱟ ᱪᱟᱞᱟᱜ ᱠᱟᱱᱟ, ᱨᱟᱲᱮᱡ ᱜᱚᱫᱚᱜᱼᱟ ᱱᱟᱦᱟᱜ, ᱟᱫᱚᱢ ᱡᱚᱢ ᱵᱟᱲᱟ ᱜᱚᱞᱟ᱾ ᱟᱫᱚ ᱩᱱᱤ ᱫᱚ ᱠᱟᱡᱟᱠ ᱨᱮᱸᱜᱮᱡ ᱤᱫᱤ ᱠᱟᱱᱟ᱾ ᱟᱨ ᱥᱮᱛᱟᱜ ᱨᱮ ᱵᱨᱟᱥᱚᱜ ᱡᱚᱠᱷᱟᱡ ᱠᱤᱪᱨᱤᱡ ᱞᱚᱦᱚᱫ ᱮᱱ ᱛᱟᱭᱟ, ᱟᱫᱚ ᱯᱮᱱᱴ ᱮ ᱛᱩᱫ ᱠᱮᱫᱟ ᱟᱨ ᱩᱱᱤ ᱫᱚ ᱟᱡ ᱛᱮ ᱪᱮᱫ ᱯᱮᱱᱴ ᱮ ᱧᱟᱢ ᱩᱰᱩᱝ ᱠᱮᱫᱟ, ᱜᱚᱨᱚᱢ ᱨᱮᱭᱟᱲ ᱵᱟᱞᱟ ᱯᱮᱱᱴ᱾ ᱟᱨ ᱰᱟᱹᱵᱽᱨᱟᱹ ᱥᱟᱯᱷᱟ ᱵᱟᱲᱟᱭᱮᱱᱟᱞᱮ ᱢᱤᱫ ᱜᱷᱟᱹᱲᱤ ᱱᱟᱥᱛᱟ ᱠᱟᱛᱮ, ᱜᱤᱛᱤᱡ ᱡᱤᱨᱟᱹᱣ ᱵᱟᱲᱟ ᱠᱟᱛᱮ, ᱟᱫᱚ ᱱᱚᱸᱰᱮ ᱯᱷᱤᱨ ᱵᱤᱴᱤ ᱨᱟᱜ ᱮᱫ ᱠᱟᱱ ᱛᱟᱦᱮᱸ, ᱟᱫᱚᱧ ᱦᱮᱸ ᱠᱮᱫᱮᱭᱟ, ᱪᱚᱞᱚ ᱤᱱᱴᱨᱳ ᱨᱚᱲ ᱠᱟᱜ ᱞᱮᱜᱤᱧ᱾ ᱡᱚᱦᱟᱨ ᱥᱟᱱᱟᱢ ᱠᱚ᱾ ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚᱞᱮ ᱢᱚᱡᱽ ᱜᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱤᱧᱟᱹᱜ ᱤᱭᱩᱴᱤᱭᱩᱵ ᱪᱮᱱᱮᱞ ᱥᱟᱱᱛᱷᱟᱞᱤ ᱵᱞᱚᱜᱟᱨ ᱡᱚᱱᱟ ᱛᱤᱧ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱵᱤᱴᱤ ᱫᱚ ᱡᱟᱹᱯᱤᱫ ᱠᱟᱜ ᱛᱟᱦᱮᱱᱟᱭ, ᱵᱟᱹᱵᱩ ᱫᱚ ᱫᱩᱲᱩᱵ ᱵᱟᱲᱟᱭ ᱠᱟᱱᱟ, ᱪᱤᱠᱟ ᱵᱟᱲᱟᱭ ᱠᱟᱱ ᱪᱚᱭ᱾ ᱟᱨ ᱫᱟᱠᱟᱧ ᱪᱚᱸᱫᱟ ᱟᱠᱟᱫᱼᱟ, ᱢᱤᱫ ᱱᱟᱠᱷᱟ ᱫᱚ ᱫᱟᱹᱞᱤᱭᱟᱧ ᱪᱚᱸᱫᱟ ᱟᱠᱟᱫᱼᱟ ᱜᱟᱛᱮ ᱠᱚ᱾ ᱟᱨ ᱛᱤᱦᱤᱧ ᱫᱚ ᱵᱟᱹᱧ ᱰᱟᱹᱵᱽᱨᱟᱹᱣ ᱟᱠᱟᱫ ᱠᱤᱱᱟ ᱱᱩᱠᱤᱱ ᱵᱷᱩᱛᱨᱤ ᱫᱚ᱾ ᱤᱧ ᱢᱚᱛᱚᱧ ᱰᱟᱹᱵᱽᱨᱟᱹ ᱜᱚᱫ ᱮᱱᱟ, ᱵᱚᱦᱚᱜ ᱠᱚᱧ ᱥᱟᱯᱷᱟ ᱟᱠᱟᱫᱟ, ᱟᱫᱚ ᱵᱟᱝ ᱨᱚᱦᱚᱲ ᱟᱠᱟᱱ ᱛᱤᱧᱟ᱾ ᱟᱨ ᱤᱧ ᱥᱩᱜ ᱟᱠᱟᱫᱟ ᱤᱱᱠᱟ ᱛᱮᱜᱮ᱾ ᱟᱨ ᱱᱟᱥᱛᱟ ᱵᱟᱲᱟ ᱥᱟᱹᱛ ᱠᱟᱛᱮ ᱢᱤᱫ ᱜᱷᱟᱹᱲᱤᱡ ᱞᱮ ᱜᱤᱛᱤᱡ ᱵᱟᱲᱟᱭ ᱠᱟᱱ ᱛᱟᱦᱮᱱᱟ ᱟᱹᱰᱤ ᱜᱷᱟᱹᱲᱤᱡ᱾ ᱟᱨ ᱪᱮᱠᱟ ᱪᱚ ᱟᱥᱠᱮᱛ ᱢᱟᱪᱷᱟ ᱜᱮ ᱵᱩᱡᱷᱟᱹᱜ ᱠᱟᱱᱟ, ᱢᱚᱡᱽ ᱵᱟᱹᱧ ᱟᱹᱭᱠᱟᱹᱣᱮᱫ ᱠᱟᱱᱟ᱾ ᱟᱨ ᱜᱤᱛᱤᱡ ᱵᱟᱲᱟᱭ ᱠᱟᱱ ᱛᱟᱦᱮᱱᱟᱞᱮ, ᱛᱚ ᱜᱤᱛᱤᱡ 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 ᱵᱟᱹᱵᱩ ᱵᱤᱴᱤ ᱫᱚᱭ ᱡᱟᱹᱯᱤᱫ ᱠᱮᱫᱟᱭ᱾ ᱟᱨ ᱡᱟᱹᱯᱤᱫ ᱠᱮᱫ ᱠᱷᱟᱡ ᱤᱧ ᱫᱚ ᱩᱥᱟᱹᱨᱟᱧ ᱰᱟᱹᱵᱽᱨᱟᱹ ᱜᱚᱫ ᱮᱱᱟ, ᱠᱤᱪᱨᱤᱡ ᱠᱚᱧ ᱥᱟᱯᱷᱟ ᱠᱮᱫᱟ᱾ ᱦᱚᱞᱟᱱᱚᱜ ᱯᱮ ᱫᱚᱢ ᱠᱤᱱ ᱞᱚᱦᱚᱫ ᱮᱱᱟ, ᱯᱮ ᱫᱚᱢ ᱠᱤᱪᱨᱤᱡ ᱤᱧ ᱵᱚᱫᱚᱞ ᱠᱮᱫ ᱠᱤᱱᱟ, ᱢᱚᱛᱞᱚᱵ ᱵᱟᱱᱟᱨ ᱵᱚᱞᱮ, ᱮᱭᱥᱮ ᱢᱟ ᱵᱤᱴᱤ ᱢᱟ ᱥᱩᱥᱩᱭᱟᱭ ᱪᱤᱠᱟᱹᱭᱟᱭ, ᱚᱱᱟ ᱯᱮᱱᱴ ᱢᱟᱧ ᱵᱚᱫᱚᱞ ᱜᱮ᱾ ᱟᱫᱚ ᱯᱮ ᱫᱚᱢ ᱠᱤᱱ ᱞᱚᱦᱚᱫ ᱮᱱᱟ ᱵᱟᱛᱷᱨᱩᱢ ᱨᱮ᱾ ᱛᱚ ᱚᱱᱟ ᱠᱚ ᱠᱤᱪᱨᱤᱡ ᱟᱭᱢᱟ ᱰᱷᱮᱨ ᱰᱟᱹᱝ ᱠᱟᱱ ᱛᱟᱦᱮᱱᱟ᱾ ᱟᱨᱦᱚᱸ ᱫᱟᱞᱤᱭᱟ ᱠᱚ ᱪᱮᱫ ᱠᱚᱧ ᱡᱚᱢ ᱦᱚᱪᱚᱭᱮᱫᱮ ᱠᱟᱱᱟ, ᱚᱱᱟ ᱠᱚ ᱦᱤᱨᱤᱡᱚᱜ ᱠᱟᱱᱟ, ᱚᱱᱟ ᱠᱚ ᱠᱤᱪᱨᱤᱡ ᱟᱭᱢᱟ ᱫᱚᱢᱤᱧ ᱵᱚᱫᱚᱞ ᱦᱚᱪᱚ ᱠᱮᱫᱮᱭᱟ᱾ ᱟᱫᱚ ᱟᱭᱢᱟ ᱥᱟᱨᱟ ᱠᱤᱪᱨᱤᱡ ᱦᱩᱭ ᱠᱟᱱᱟ, ᱛᱚ ᱦᱩᱭᱱᱟ ᱵᱚᱞᱮ᱾ ᱛᱚ ᱚᱱᱟ ᱠᱚ ᱠᱤᱪᱨᱤᱡ ᱤᱧ ᱥᱟᱯᱷᱟ ᱠᱮᱫᱟ᱾ ᱛᱤᱦᱤᱧ ᱫᱚ ᱢᱚᱡᱽ ᱜᱮ ᱵᱟᱭ ᱵᱮᱨᱮᱫ ᱠᱟᱱ ᱛᱟᱦᱮᱱᱟ ᱵᱤᱴᱤ, ᱢᱚᱡᱽ ᱜᱮ ᱥᱟᱯᱷᱟ ᱥᱟᱹᱛ ᱠᱮᱫᱟ ᱜᱟᱛᱮ ᱠᱚ, ᱟᱨ ᱰᱟᱹᱵᱽᱨᱟᱹ ᱥᱟᱹᱛ ᱮᱱᱟ, ᱵᱚᱦᱚᱜ ᱠᱚᱧ ᱥᱟᱯᱷᱟ ᱠᱮᱫᱟ᱾ ᱛᱚ ᱱᱮᱛᱟᱨ ᱫᱚ ᱥᱤᱛᱩᱝ ᱠᱟᱱᱛᱮ, ᱩᱫᱽᱜᱟᱹᱨ ᱠᱟᱱᱛᱮ, ᱵᱟᱢ ᱪᱷᱟᱹᱛ ᱨᱮᱦᱚᱸ ᱵᱟᱢ ᱨᱚᱦᱚᱲ ᱨᱮᱦᱚᱸ ᱵᱚᱦᱚᱜ ᱩᱵ ᱵᱚᱞᱮ ᱴᱷᱤᱠ ᱜᱮ ᱢᱚᱡᱽ ᱜᱮ ᱟᱹᱭᱠᱟᱹᱜᱼᱟ᱾ ᱟᱨ ᱵᱟᱠᱷᱟᱡ ᱨᱮᱭᱟᱲ ᱫᱤᱱ ᱫᱚ ᱮᱱᱛᱮᱫ ᱛᱷᱟᱨ ᱛᱷᱟᱨᱟᱣ ᱟᱹᱭᱠᱟᱹᱜᱼᱟ ᱨᱮᱭᱟᱲ ᱜᱮ᱾ ᱟᱨ ᱥᱟᱹᱲᱤᱧ ᱵᱟᱸᱫᱮ ᱠᱟᱜᱼᱟ ᱛᱤᱦᱤᱧ ᱫᱚ᱾ ᱦᱮᱸ, दलिया बन रहा है, अभी सीटी नहीं हुआ है ना, देखो। ᱟᱨ ᱫᱟᱠᱟᱧ ᱪᱚᱸᱫᱟ ᱟᱠᱟᱫ, ᱩᱛᱩᱧ ᱪᱚᱸᱫᱟ ᱟᱠᱟᱫ ᱜᱟᱛᱮ ᱠᱚ, ᱟᱨ ᱥᱚᱵᱽᱡᱤ ᱛᱮᱭᱟᱜ ᱫᱚ ᱥᱟᱱᱟᱢᱟᱜ ᱪᱟᱵᱟ ᱩᱛᱟᱹᱨᱮᱱ ᱛᱟᱞᱮᱭᱟ, ᱮᱠᱫᱚᱢ ᱨᱟᱞᱟᱜ ᱨᱟᱞᱟᱜ ᱪᱟᱵᱟᱭᱮᱱᱟ᱾ ᱪᱮᱫ ᱜᱮ, ᱮᱠᱮᱱ ᱴᱟᱢᱟᱴᱟᱨ ᱢᱚᱛᱚ ᱢᱮᱱᱟᱜᱼᱟ, ᱚᱱᱟᱜᱤᱧ ᱪᱟᱹᱴᱱᱤᱭᱟ ᱱᱟᱦᱟᱜ᱾ ᱟᱨ ᱛᱮᱦᱮᱧ ᱫᱚ ᱡᱟᱦᱟᱸ ᱞᱮᱠᱟ ᱠᱟᱛᱮ ᱜᱮᱞᱮ ᱪᱟᱞᱟᱜᱼᱟ ᱥᱚᱵᱽᱡᱤ ᱠᱤᱨᱤᱧ᱾ ᱵᱟᱱᱟᱨ ᱜᱤᱫᱽᱨᱟᱹᱧ ᱤᱫᱤ ᱠᱮᱫᱟ, ᱴᱟᱢᱠᱟ ᱴᱟᱹᱠᱩᱨ ᱴᱷᱟᱢᱟᱭ ᱴᱷᱩᱠᱟᱹᱧ ᱤᱫᱤ ᱠᱮᱫᱟ᱾ ᱵᱟᱱᱟᱨ ᱜᱤᱫᱽᱨᱟᱹ ᱱᱟᱦᱟᱜ ᱤᱧ ᱤᱫᱤ ᱠᱤᱱᱟ᱾ ᱟᱨ ᱪᱚᱞᱚ, ᱢᱩᱪᱟᱹᱫ ᱦᱟᱹᱵᱤᱡ ᱛᱟᱦᱮᱱ ᱯᱮ ᱵᱷᱤᱰᱤᱭᱳ ᱨᱮ᱾ ᱪᱮᱫ ᱞᱮ ᱪᱤᱠᱟᱹᱭᱟ ᱚᱱᱟᱜᱮ ᱟᱯᱮ ᱥᱟᱢᱟᱝ ᱨᱮᱧ ᱟᱹᱜᱩᱭᱮᱫ ᱠᱟᱱᱟ᱾ ᱟᱨ ᱠᱟᱹᱴᱤᱡ ᱠᱩᱨᱩᱢᱩᱴᱩᱭᱮᱫ ᱠᱟᱱᱟ᱾ ᱚᱲᱟᱜ ᱠᱚᱫᱚ ᱜᱟᱱᱫᱟ ᱜᱮ ᱢᱮᱱᱟᱜ ᱛᱟᱞᱮᱭᱟ ᱜᱟᱛᱮ ᱠᱚ, ᱚᱱᱮ ᱦᱟᱱᱠᱟ ᱠᱚ ᱧᱮᱞ ᱛᱟᱞᱮ ᱯᱮ, ᱟᱠᱟ ᱛᱩᱠᱟᱹ ᱢᱮᱱᱟᱜ ᱛᱟᱞᱮᱭᱟ᱾ ᱠᱷᱟᱹᱞᱤ ᱡᱟᱦᱟᱸ ᱞᱮᱠᱟ ᱛᱮᱞᱮ ᱰᱟᱹᱵᱽᱨᱟᱹᱜ ᱠᱟᱱᱟᱞᱮ ᱡᱟᱦᱟᱸ ᱞᱮᱠᱟᱛᱮ, ᱟᱨ ᱡᱚᱢ ᱫᱟᱞᱮ ᱟᱨ ᱡᱚᱢ ᱛᱷᱟᱹᱨᱤ ᱞᱮ ᱥᱟᱯᱷᱟᱭᱮᱫᱟ ᱡᱟᱦᱟᱸ ᱞᱮᱠᱟᱛᱮ᱾ ᱟᱨ ᱥᱚᱢᱚᱭᱤᱧ ᱧᱟᱢᱮᱫ ᱠᱟᱱ ᱠᱷᱟᱱ ᱫᱚᱧ ᱡᱚᱜ ᱥᱟᱯᱷᱟᱭᱮᱫ ᱠᱟᱱ ᱜᱮᱭᱟ, ᱯᱚᱪᱷᱟᱭᱮᱫ ᱠᱟᱱ ᱜᱤᱭᱟᱹᱧ ᱵᱚᱞᱮ, ᱚᱱᱟ ᱠᱟᱛᱷᱟ ᱵᱟᱝ ᱠᱟᱱᱟ ᱵᱟᱹᱧ ᱯᱚᱪᱷᱟ ᱥᱟᱯᱷᱟᱭᱮᱫᱟ᱾ हाय करो तो बेटी। हाय। ᱦᱟᱭ᱾ ᱵᱤᱴᱤ ᱫᱚ ᱦᱚᱸ ᱡᱟᱹᱯᱤᱫ ᱠᱷᱚᱡ ᱵᱮᱨᱮᱫ ᱞᱮᱱᱠᱷᱟᱡ ᱫᱚᱦᱚ ᱵᱟᱭ ᱫᱚᱦᱚᱜᱼᱟ, ᱪᱮᱫ ᱦᱚᱸ ᱵᱟᱝ᱾ ᱡᱟᱹᱯᱤᱫ, ᱦᱮᱸ, ᱦᱟᱭ, very good girl, very good girl. Hi friends, hi guys. ᱥᱟᱹᱜᱩᱱ ᱫᱟᱨᱟᱢ᱾ ᱥᱟᱱᱟᱢ ᱠᱚ ᱥᱟᱹᱜᱩᱱ ᱫᱟᱨᱟᱢ, ᱥᱟᱱᱟᱢ ᱠᱚ ᱥᱟᱹᱜᱩᱱ ᱫᱟᱨᱟᱢ᱾ ᱟᱨ ᱞᱮ ᱫᱩᱲᱩᱵ ᱠᱟᱱᱟ ᱚᱱᱟ ᱵᱟᱭᱤᱠ, ᱨᱟᱹᱯᱩᱫ ᱵᱟᱭᱤᱠ ᱜᱮ ᱪᱟᱞᱟᱣ ᱵᱟᱲᱟᱭᱟ ᱵᱟᱹᱵᱩ ᱫᱚ᱾ ᱦᱟᱱᱮ ᱱᱚᱜᱼᱚᱭ ᱱᱚᱸᱰᱮ ᱞᱮ, ᱚᱸᱰᱮ ᱜᱤᱛᱤᱡ ᱱᱟᱹᱧ ᱜᱤᱛᱤᱡ ᱠᱟᱫᱮ ᱛᱟᱦᱮᱱᱟ ᱚᱛ ᱨᱮ᱾ ᱟᱨ ᱮᱱᱟᱱ ᱫᱚ ᱪᱚᱴ ᱨᱮᱞᱮ ᱪᱟᱹᱣᱠᱤ ᱨᱮᱞᱮ ᱪᱟᱞᱟᱣ, ᱯᱟᱞᱚᱝ ᱨᱮᱞᱮ ᱪᱟᱞᱟᱣ ᱠᱟᱱ ᱛᱟᱦᱮᱱᱟ᱾ ᱟᱫᱚ ᱚᱸᱰᱮ ᱠᱷᱚᱡ ᱢᱟ ᱪᱤᱠᱟᱹ ᱵᱟᱲᱟᱭ ᱠᱟᱱ ᱪᱚᱭ, ᱧᱩᱨᱦᱩᱜ ᱛᱷᱚᱲᱟ ᱵᱟᱭ ᱧᱩᱨᱦᱩᱜᱼᱟ ᱵᱤᱴᱤ᱾ ᱦᱮᱸ, ᱴᱷᱤᱠ, ᱵᱷᱮᱨᱤ ᱜᱩᱰ᱾ ᱟᱭ ᱜᱚ, ᱛᱷᱚᱲᱟ ᱵᱟᱭ ᱧᱩᱨᱦᱩᱜᱼᱟ, ᱟᱫᱚ ᱚᱱᱟᱛᱮ ᱱᱚᱸᱰᱮᱧ ᱯᱷᱮᱰ ᱮᱱᱟ ᱟᱨ ᱱᱚᱸᱰᱮ ᱜᱮᱞᱮ ᱜᱤᱛᱤᱡ ᱮᱱᱟ᱾ ᱵᱤᱴᱤ ᱦᱚᱸ ᱡᱟᱹᱯᱤᱫ ᱠᱮᱫᱟ ᱱᱚᱸᱰᱮ ᱜᱮ᱾ ᱟᱨ ᱫᱟᱠᱟᱧ ᱪᱚᱸᱫᱟ ᱟᱠᱟᱫᱼᱟ ᱟᱨ ᱫᱟᱞᱤᱭᱟᱧ ᱥᱤᱴᱤᱭᱫᱟ, ᱱᱩᱠᱤᱱ ᱦᱟᱸᱜ ᱠᱤᱱ ᱡᱚᱢᱟ᱾ ᱟᱫᱚ ᱤᱥᱠᱮ ᱵᱟᱫᱽ ᱱᱟᱦᱟᱜ ᱩᱱᱠᱩ ᱴᱟᱢᱟᱴᱟᱨᱤᱧ ᱪᱟᱹᱴᱱᱤ ᱠᱮᱫ ᱜᱮ᱾ ᱟᱨ ᱴᱟᱢᱟᱴᱟᱨ ᱞᱮ ᱪᱟᱹᱴᱱᱤᱭᱟ, ᱡᱚᱢᱟᱞᱮ, ᱡᱤᱨᱟᱹᱜ ᱟᱞᱮ ᱢᱤᱫ ᱜᱷᱟᱹᱲᱤ᱾ 3:30 ᱵᱟᱡᱮ ᱞᱮᱠᱟ ᱫᱚᱞᱮ ᱪᱟᱞᱟᱜᱼᱟ ᱵᱟᱡᱟᱨ᱾ ᱪᱚᱞᱚ ᱛᱚᱵᱮ ᱴᱷᱤᱠ ᱜᱮᱭᱟ᱾ ᱢᱮ, ᱪᱮᱛᱟᱜ ᱵᱮᱲᱟ, ᱦᱮᱸ, ᱟᱞᱮ ᱫᱚ ᱱᱚᱜᱼᱚ ᱱᱚᱝᱠᱟ ᱢᱟᱱᱮ᱾ आज नहाएगा कि नहीं नहाएगा? ᱱᱚᱣᱟ ᱤᱭᱟᱹᱛᱮ ᱵᱟᱝ ᱰᱟᱹᱵᱽᱨᱟᱹ ᱠᱤᱱᱤᱧ ᱢᱮᱱᱫᱟ, ᱦᱚᱞᱟ ᱛᱮ ᱯᱮ ᱫᱷᱚᱢ ᱠᱤᱱ ᱞᱚᱦᱚᱫᱱᱟ ᱛᱮ, ᱯᱮ ᱫᱷᱚᱢ ᱮᱱᱛᱮ᱾ ᱟᱫᱚ ᱛᱮᱦᱮᱧ ᱫᱚ ᱤᱭᱟᱹ ᱜᱤᱧ ᱟᱹᱭᱠᱟᱹᱣ ᱫᱟ, ᱵᱟᱹᱧ ᱰᱟᱹᱵᱽᱨᱟᱹ ᱠᱤᱱᱟ᱾ ᱥᱤᱛᱩᱝ ᱠᱟᱱ ᱜᱮᱭᱟ, ᱢᱮᱱᱠᱷᱟᱱ ᱯᱷᱤᱨ ᱵᱷᱤ ᱮᱱᱦᱚᱸ ᱵᱟᱹᱧ ᱰᱟᱹᱵᱽᱨᱟᱹ ᱠᱤᱱᱟ᱾ ᱟᱨ ᱧᱮᱞᱮᱫ ᱠᱟᱱ ᱜᱮᱭᱟ, ᱡᱚᱢ ᱠᱟᱛᱮ ᱱᱟᱦᱟᱜ ᱟᱜᱟᱨ ᱠᱤᱱ ᱞᱚᱦᱚᱫ ᱛᱷᱚᱠᱚ ᱵᱚᱠᱚ ᱪᱟᱵᱟᱜ ᱠᱷᱟᱡ ᱵᱤᱴᱤ, ᱛᱚᱧ ᱵᱚᱦᱚᱭᱮᱭᱟ᱾ ᱟᱪᱪᱷᱟ, ᱦᱟᱱᱛᱮ ᱪᱟᱞᱟᱜ ᱠᱟᱱᱟ ᱵᱤᱴᱤ, ᱱᱤᱪᱮ ᱩᱛᱟᱹᱨ, ᱱᱤᱪᱮ ᱩᱛᱟᱹᱨ᱾ ᱮ ᱵᱤᱴᱤ, ᱪᱟᱨᱡᱟᱨ ᱟᱞᱚᱢ ᱚᱱᱠᱟᱭᱟ, ᱵᱮᱥᱤ ᱵᱮᱥᱤ᱾ ᱜᱟᱛᱮ ᱠᱚ, ᱦᱚᱸᱜᱼᱚᱭ ᱱᱚᱸᱰᱮ ᱫᱟᱠᱟᱧ ᱟᱹᱜᱩ ᱠᱮᱫᱟ᱾ ᱠᱩᱲᱪᱟᱹ ᱢᱚᱛᱚᱧ ᱪᱚᱴᱱᱤ ᱟᱠᱟᱫ, ᱩᱛᱩ ᱡᱤᱱᱤᱥ ᱡᱚᱛᱚ ᱪᱟᱵᱟᱭᱮᱱ ᱛᱟᱞᱮᱭᱟ᱾ ᱟᱨ ᱵᱤᱴᱤ ᱦᱚᱸ ᱫᱟᱞᱤᱭᱟᱭ ᱡᱚᱢ ᱫᱟ, ᱚᱸᱰᱮ ᱫᱟᱞᱤᱭᱟᱧ ᱤᱥᱤᱱ ᱠᱟᱫᱮᱭᱟ᱾ ᱚᱸᱰᱮ ᱫᱩᱲᱩᱵ ᱠᱟᱱᱟ, ᱟᱡᱛᱮ ᱡᱚᱢ ᱫᱟ᱾ ᱚᱱᱟ ᱠᱩᱲᱪᱟᱹ ᱪᱟᱴᱱᱤ ᱜᱟᱛᱮ ᱠᱚ, ᱱᱚᱜᱼᱚᱭ ᱟᱹᱰᱤ ᱛᱮᱫ ᱢᱚᱡᱽ ᱥᱤᱵᱤᱞ ᱠᱟᱱᱟ᱾ मम्मी, दे तो। हाँ, वेरी गुड। हाँ, बाबू, अपने खा, इसको मत, बाबू को मत, भैया को नहीं खिला, दूर में बैठा है ना यहाँ। खा, खा, खा। ᱢᱚᱛ ᱠᱷᱤᱞᱟ ᱢᱟ, ᱟᱪᱪᱷᱟ, ᱱᱩᱭ ᱵᱚᱞᱮ ᱟᱡᱚᱣᱟᱭ ᱞᱟᱹᱜᱤᱫ᱾ ᱟᱡ ᱫᱟᱫᱟ ᱵᱚᱞᱮ ᱟᱡᱚᱣᱟᱭ, ᱟᱹᱰᱤ ᱛᱮ ᱟᱡᱚ, ᱟᱹᱰᱤ ᱫᱩᱞᱟᱹᱲ, ᱦᱟᱭ ᱨᱮ, ᱦᱟᱭ ᱨᱮ᱾ ᱟᱫᱚ ᱢᱤᱫᱴᱮᱡ ᱛᱷᱟᱹᱨᱤ ᱨᱮᱜᱮ ᱞᱮ ᱡᱚᱢᱟ᱾ ᱫᱟᱞᱤᱭᱟ ᱦᱚᱸᱭ ᱡᱚᱢ ᱫᱟ, ᱱᱚᱣᱟ ᱦᱚᱸ᱾ ᱜᱟᱛᱮ ᱠᱚ, ᱱᱚᱜᱼᱚᱭ ᱧᱮᱞ ᱯᱮ, ᱵᱟᱹᱵᱩᱭ ᱪᱤᱠᱟ ᱪᱟᱵᱟᱣ ᱠᱟᱜᱼᱟ᱾ ᱵᱷᱤᱛᱨᱤ ᱨᱮ ᱫᱟᱬᱟ ᱵᱟᱲᱟᱭ ᱠᱟᱱ ᱛᱟᱞᱮᱭᱟ᱾ ᱱᱚᱣᱟ ᱢᱤᱫᱴᱮᱡ ᱡᱩᱛᱟᱭ ᱧᱟᱢ ᱠᱮᱫᱟ᱾ ᱟᱨᱮ ᱧᱟᱢ ᱟᱹᱜᱩ ᱟᱹᱫᱤᱧᱟᱭ, ᱟᱨᱮ ᱦᱚᱨᱚᱜ ᱦᱚᱪᱚ ᱠᱤᱫᱤᱧᱟ ᱵᱚᱞᱮ ᱱᱚᱣᱟ ᱡᱩᱛᱟ ᱥᱟᱰᱮᱜ ᱠᱟᱱ ᱛᱟᱭᱟ, ᱟᱫᱚ ᱟᱹᱰᱤ ᱠᱩᱥᱤ᱾ ᱟᱱᱮ, ᱤᱥ, ᱤᱥ, ᱤᱥ᱾ बाबू के लिए। हाँ, बाबू के लिए घर है, ᱵᱮᱱᱟᱣ ᱠᱟᱜᱼᱟ, बाबू का घर है। दिखाए तो बहुत बढ़िया घर है। हाँ, बहुत अच्छा घर, आलीशान। ᱮ, ᱫᱟᱹᱲ ᱟᱹᱜᱩᱭᱫᱟ ᱱᱩᱭ ᱦᱚᱸ᱾ ᱟᱫᱚᱢ ᱯᱩᱨᱟᱹ ᱥᱟᱰᱮ᱾ ᱮ ᱵᱟᱵᱟ ᱨᱮ᱾ ᱳ᱾ ᱟᱫᱚᱢ ᱡᱩᱛᱟ ᱛᱮ ᱧᱟᱢ ᱟᱹᱜᱩ ᱟᱹᱫᱤᱧᱟ ᱟᱨ ᱡᱟᱸᱜᱟᱭ ᱠᱩᱴᱩᱝᱮᱫ ᱛᱟᱭᱟ᱾ ᱡᱟᱸᱜᱟᱭ ᱠᱩᱴᱩᱝᱮᱫ ᱛᱟᱭᱟ ᱟᱨ ᱵᱚᱞᱮ ᱦᱚᱨᱚᱜ ᱦᱚᱪᱚᱭᱮᱫᱤᱧ ᱠᱟᱱᱟ, ᱵᱚᱞᱮ ᱵᱩᱫᱽᱫᱷᱤ ᱢᱟ ᱠᱷᱩᱵ ᱦᱮᱱᱟᱜ ᱛᱟᱭ᱾ ᱟᱨ ᱠᱟᱡᱟᱠ ᱮ ᱠᱩᱥᱤᱜ ᱠᱟᱱᱟ᱾ ᱱᱚᱣᱟ ᱥᱩᱴᱤᱧ ᱧᱟᱢ ᱠᱮᱫᱟ 20 ᱴᱟᱠᱟ ᱯᱳᱣᱟ᱾ ᱟᱹᱰᱤ ᱢᱚᱡᱽ ᱢᱚᱡᱽ ᱱᱚᱜᱼᱚᱭ᱾ ᱚ, ᱞᱟᱭᱤᱱ ᱫᱚ ᱪᱟᱞᱟᱣ ᱠᱟᱱᱟ᱾ ᱴᱟᱢᱟᱴᱚᱨᱤᱧ ᱦᱟᱛᱟᱣ ᱟᱹᱜᱩ ᱠᱮᱫᱟ, ᱴᱟᱢᱟᱴᱚᱨᱤᱧ ᱦᱟᱛᱟᱣ ᱟᱹᱜᱩ ᱠᱮᱫᱟ 2 ᱠᱤᱥᱤ᱾ ᱱᱚᱣᱟ ᱫᱚ ᱯᱩᱨᱟᱹ ᱛᱟᱡᱟ ᱜᱮᱭᱟ, ᱯᱷᱟᱥᱟᱣ ᱱᱟᱹᱧ᱾ ᱱᱤᱭᱟᱹ ᱢᱟ ᱵᱚᱸᱠ ᱠᱚ ᱢᱮᱱᱟᱜᱼᱟ, ᱱᱚᱜᱼᱚᱭ ᱱᱚᱣᱟ ᱫᱚ ᱟᱛᱳ ᱥᱮᱫ ᱠᱷᱚᱡ ᱟᱹᱜᱩ ᱟᱠᱟᱫᱼᱟ᱾ ᱟᱨ ᱱᱚᱜᱼᱚᱭ ᱱᱚᱣᱟ ᱫᱚ ᱵᱷᱤᱛᱨᱤ ᱥᱮᱫ ᱨᱤᱧ ᱦᱟᱛᱟᱣ ᱯᱷᱟᱥᱟᱣ ᱮᱱᱟ᱾ ᱟᱹᱰᱤ ᱟᱹᱲᱤᱥᱤᱧ ᱟᱹᱭᱠᱟᱹᱣ ᱠᱮᱫᱟ᱾ ᱱᱚᱣᱟᱧ ᱦᱟᱛᱟᱣ ᱯᱷᱟᱥᱟᱣᱮᱱ, ᱱᱚᱰᱮ ᱢᱟᱧ ᱧᱮᱞᱮᱫ ᱠᱟᱱ, ᱱᱚᱣᱟ ᱢᱟ ᱦᱚᱸᱜᱼᱚᱭ ᱱᱚᱣᱟ ᱫᱚ ᱛᱚ ᱠᱷᱮᱛ ᱨᱮᱭᱟᱜ ᱪᱟᱥᱟᱣᱟᱜ ᱠᱟᱱᱟ ᱛᱮ, ᱱᱚᱜᱼᱚᱭ ᱵᱚᱸᱠ ᱠᱚ ᱢᱮᱱᱟᱜ ᱛᱟᱡᱟ ᱛᱟᱡᱟ᱾ ᱟᱨ ᱪᱤᱠᱟᱹ ᱛᱮᱫᱚᱧ ᱦᱟᱛᱟᱣ ᱯᱷᱟᱥᱟᱣᱱᱟ ᱱᱚᱣᱟ ᱨᱮᱫᱚ ᱵᱚᱞᱮ ᱛᱮ ᱵᱟᱹᱧ, ᱟᱹᱰᱤ ᱠᱷᱤᱯᱤᱧ ᱟᱹᱭᱠᱟᱹᱣ ᱠᱮᱫᱟ᱾ ᱵᱟᱹᱧ ᱫᱷᱮᱭᱟᱱ ᱞᱮᱫᱟ, ᱟᱫᱚᱧ ᱩᱰᱩᱠ ᱦᱤᱡᱩᱜ ᱠᱟᱱ, ᱦᱮᱸ, ᱱᱚᱣᱟ ᱨᱮᱢᱟ ᱱᱚᱜᱼᱚᱭ ᱵᱚᱸᱠ ᱠᱚ ᱢᱮᱱᱟᱜᱼᱟ, ᱱᱚᱜᱼᱚᱭ ᱱᱚᱣᱟ ᱢᱚᱡᱟᱜ ᱠᱟᱱ, ᱱᱚᱣᱟ ᱫᱚ ᱢᱚᱡᱽ ᱠᱩᱲᱪᱟᱹ ᱦᱩᱭᱱᱟ᱾ ᱟᱨ ᱱᱚᱣᱟ ᱫᱚ ᱪᱮᱫ ᱚᱱᱟ ᱪᱟᱞᱟᱱ ᱵᱤᱞᱟ ᱱᱚᱜᱼᱚᱭ᱾ ᱦᱮᱸ? ᱠᱩᱠᱟᱨ ᱨᱮ᱾ मत रुला। ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ ᱜᱟᱛᱮ ᱠᱚ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱤᱧᱟᱹᱜ ᱤᱭᱩᱴᱤᱭᱩᱵ ᱪᱮᱱᱮᱞ ᱥᱟᱱᱛᱟᱲᱤ ᱵᱞᱚᱜᱟᱨ ᱡᱚᱦᱟᱨ, ᱱᱟᱣᱟ ᱵᱞᱚᱜ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱦᱟᱱᱛᱮ ᱱᱟᱛᱮ ᱫᱩᱲᱩᱵ ᱠᱟᱛᱮ ᱠᱤᱱ ᱡᱚᱢ ᱫᱟ ᱜᱟᱛᱮ ᱠᱚ᱾ ᱵᱟᱱᱟᱨ ᱜᱤᱫᱽᱨᱟᱹ ᱥᱮᱛᱟᱜ ᱨᱮᱧ ᱰᱟᱹᱵᱽᱨᱟᱹ ᱠᱮᱫ ᱠᱤᱱᱟ, ᱞᱚᱦᱚᱫ ᱪᱟᱵᱟᱣ ᱟᱠᱟᱱ ᱛᱟᱦᱮᱱᱟᱠᱤᱱ, ᱟᱫᱚ ᱵᱟᱱᱟᱨᱤᱧ ᱰᱟᱹᱵᱽᱨᱟᱹ ᱠᱮᱫ ᱠᱤᱱᱟ᱾ ᱟᱨ ᱥᱮᱛᱟᱜ ᱨᱮ ᱤᱧ ᱫᱚᱧ ᱠᱟᱹᱢᱤ ᱵᱟᱲᱟᱭᱮᱫᱟ, ᱱᱚᱸᱰᱮᱧ ᱡᱚᱜ ᱥᱟᱯᱷᱟ ᱠᱮᱫᱟᱹᱧ ᱱᱚᱝᱠᱟ ᱛᱮ, ᱯᱩᱨᱟᱹ ᱢᱟᱹᱭᱞᱟᱹ ᱜᱮ ᱛᱟᱦᱮᱸ ᱠᱟᱱ ᱛᱟᱞᱮᱭᱟ᱾ ᱟᱪᱪᱷᱟ, ᱵᱟᱫ ᱢᱮ, ᱟᱵᱷᱤ ᱠᱷᱟᱣ, ᱥᱮᱣᱟᱭ ᱠᱷᱟᱣ ᱟᱵᱷᱤ᱾ ᱟᱫᱚ ᱛᱟᱭᱱᱚᱢ ᱛᱮᱢᱟ ᱠᱤᱱ ᱞᱚᱦᱚᱫ ᱪᱟᱵᱟᱭᱮᱱ, ᱵᱟᱹᱵᱩ ᱢᱟ ᱵᱤᱴᱤ ᱢᱟᱭ ᱞᱚᱦᱚᱫ ᱪᱟᱵᱟ ᱠᱮᱫᱮ᱾ ᱟᱫᱚᱧ ᱰᱟᱹᱵᱽᱨᱟᱹ ᱩᱛᱟᱹᱨ ᱠᱮᱫᱮᱭᱟ᱾ ᱟᱫᱚ ᱤᱥᱠᱮ ᱵᱟᱫ ᱦᱮᱡ ᱵᱟᱲᱟ ᱠᱟᱛᱮ ᱢᱤᱫ ᱜᱷᱟᱹᱲᱤ ᱵᱟᱫ ᱟᱫᱚ ᱦᱚᱸᱜᱼᱚᱭ ᱥᱮᱣᱟᱭᱤᱧ ᱤᱥᱤᱱ ᱟᱠᱟᱫ ᱠᱤᱱᱟ᱾ ᱟᱫᱚ ᱵᱤᱴᱤ ᱫᱚ ᱪᱮᱫ ᱞᱮᱠᱟᱭ ᱡᱚᱢ ᱫᱟ? ᱮ ᱵᱤᱴᱤ, बढ़िया से खाओ, कैसे खाती है? बढ़िया से खाओ, बढ़िया से खाओ बेटी। ᱛᱚ ᱥᱮᱣᱟᱭᱤᱧ ᱮᱢ ᱠᱟᱜ ᱠᱤᱱᱟ, ᱵᱟᱹᱵᱩ ᱦᱚᱸ ᱚᱸᱰᱮ ᱥᱮᱣᱟᱭ ᱡᱚᱢ ᱫᱟ ᱜᱟᱛᱮ ᱠᱚ᱾ ᱟᱨ ᱱᱚᱜᱼᱚᱭ ᱱᱚᱸᱰᱮ ᱵᱤᱴᱤ ᱫᱩᱲᱩᱵ ᱠᱟᱱᱟ ᱠᱤᱱ, ᱟᱨ ᱱᱚᱸᱰᱮᱧ ᱟᱴᱮᱫ ᱠᱮᱫᱟ ᱱᱚᱣᱟ᱾ अच्छा, पहले सेवई खत्म करो ना बेटा। मम्मी क्या बोल रही है, बात नहीं सुनेगा? देखो, यहाँ हम वीडियो बना रहे हैं। हाँ, तो लाएंगे, पहले सेवई। देखो, कितना सारा सेवई नहीं खत्म किया है, देखो। लाएंगे। ठीक है, पहले खाओ। तो देखो, बेटी कितना अच्छा से खा रही है। तुम गंदा बच्चा बनेगा कि अच्छा बच्चा? हाँ? हाँ, पहले खाओ तो हम लाएंगे, ठीक है? हाँ, ᱟᱨ ᱵᱤᱴᱤ ᱦᱚᱸᱭ ᱡᱚᱢ ᱫᱟ ᱜᱟᱛᱮ ᱠᱚ᱾ ᱟᱨ ᱟᱞᱚᱢ ᱧᱩᱭᱟ, ᱮ ᱢᱟᱭᱟ, ᱦᱤᱨᱤᱡᱟᱭ ᱦᱟᱸᱜ᱾ ᱟᱨ ᱱᱚᱣᱟ ᱯᱟᱝᱠᱷᱟ ᱞᱟᱛᱟᱨ ᱨᱮ ᱱᱚᱰᱮ ᱱᱚᱣᱟ ᱯᱟᱹᱴᱭᱟᱹᱧ ᱟᱴᱮᱫ ᱠᱟᱫᱟ ᱟᱨ ᱱᱚᱣᱟ ᱜᱷᱟᱱᱴᱟ ᱦᱚᱸᱧ ᱟᱴᱮᱫ ᱠᱟᱫᱟ᱾ ᱤᱧ ᱚᱱᱠᱟ ᱫᱚ ᱡᱟᱹᱯᱤᱫᱟᱭ ᱥᱮ ᱪᱮᱫ ᱦᱟᱸᱜ, ᱱᱚᱰᱮ ᱜᱤᱧ ᱜᱤᱛᱤᱡᱮᱭᱟ ᱵᱤᱴᱤ ᱟᱨᱤᱧ ᱫᱟᱠᱟ ᱩᱛᱩᱭᱟ᱾ ᱟᱨ ᱦᱟᱱᱮ ᱫᱟᱞᱤᱭᱟ ᱦᱚᱸ ᱥᱤᱴᱤ ᱥᱟᱹᱛ ᱠᱮᱫᱟᱹᱧ, ᱦᱩᱭᱱᱟ ᱜᱟᱛᱮ ᱠᱚ᱾ ᱱᱩᱭ ᱢᱟ ᱚᱱᱮ ᱪᱮᱫ ᱞᱮᱠᱟᱭ ᱡᱚᱢ ᱠᱮᱫᱟ᱾ ᱟᱨ ᱤᱧ ᱫᱚ ᱱᱚᱜᱼᱚᱭ ᱱᱚᱣᱟᱧ ᱡᱚᱢ ᱮᱫᱟ, ᱠᱷᱟᱹᱡᱟᱹᱲᱤ, ᱪᱟᱱᱟᱪᱩᱨ, ᱩᱛᱩ ᱠᱚ᱾ ᱟᱹᱭᱩᱵᱟᱜ ᱩᱛᱩ ᱥᱟᱨᱮᱡ ᱠᱟᱱ ᱛᱟᱦᱮᱱᱟ᱾ ᱚᱱᱮ ᱚᱱᱠᱟᱭ ᱡᱚᱢᱟ᱾ ᱟᱨ ᱵᱟᱭ ᱚᱡᱚᱜ ᱦᱚᱪᱚᱣᱟᱜᱼᱟ, ᱟᱡ ᱛᱮᱜᱮ ᱡᱚᱢᱟ᱾ ᱟᱫᱚ ᱢᱟᱹᱭᱞᱟᱹ ᱪᱟᱵᱟᱜᱼᱟ ᱱᱩᱭ ᱫᱚ᱾ ᱟᱫᱚ ᱛᱤᱱ ᱯᱤᱪᱷᱟᱹᱭ ᱡᱚᱢᱟ, ᱩᱱ ᱯᱤᱪᱷᱟᱹ ᱠᱤᱪᱨᱤᱡ ᱤᱧ ᱵᱚᱫᱚᱞᱮᱭᱟ᱾ ᱟᱨ ᱚᱱᱟ ᱥᱟᱥᱟᱝ ᱠᱚᱧ ᱞᱟᱜᱟᱣᱟᱜ ᱠᱟᱱᱟ ᱫᱟᱞᱤᱭᱟ ᱨᱮ, ᱠᱤᱪᱨᱤᱡ ᱫᱚ ᱥᱟᱥᱟᱝ ᱪᱟᱵᱟᱜ ᱠᱟᱱ ᱛᱟᱭᱟ, ᱜᱟᱵᱟᱣ ᱪᱟᱵᱟᱜ ᱠᱟᱱ ᱛᱟᱭᱟ᱾ ᱥᱟᱥᱟᱝ ᱵᱟᱹᱧ ᱞᱟᱜᱟᱣᱟ᱾ ᱚᱱᱠᱟ ᱠᱤᱱ ᱡᱚᱢ ᱫᱟ ᱜᱟᱛᱮ ᱠᱚ᱾ ए, आगुना। काहे गिराई बेटी? मत गिरा, मत गिरा। ᱱᱤᱛ ᱤᱧ ᱦᱚᱨᱚᱜ ᱠᱟᱫᱮᱭᱟ ᱱᱚᱣᱟ ᱠᱤᱪᱨᱤᱡ ᱫᱚ ᱵᱚᱞᱮ ᱮᱠᱫᱚᱢ ᱢᱟᱹᱭᱞᱟᱹ᱾ ᱚᱱᱛᱮ ᱛᱤ ᱠᱤᱪᱨᱤᱡ ᱛᱮ, ᱚᱱᱟ ᱫᱚ ᱫᱤᱱᱟᱹᱢ ᱟᱭᱢᱟ ᱟᱭᱢᱟ ᱠᱤᱪᱨᱤᱡ ᱥᱟᱯᱷᱟᱭ ᱦᱩᱭᱩᱜ ᱠᱟᱱ ᱛᱤᱧᱟ᱾ बोले तो बार बार भूख लगता है। तो खत्म करो तो, और बना, और दलिया देखो बनाए हैं वहाँ पे। इतना सारा बनाए कितना, कितना? सेवई और बचा हुआ है ना। खत्म हो गया तो? फिर बनाएंगे।